ᱟᱫᱚ ᱛᱮᱦᱮᱧ ᱫᱚ ᱤᱧᱟᱹᱜ ᱚᱯᱤᱱᱤᱭᱚᱱ ᱟᱯᱮ ᱛᱟᱞᱟᱨᱤᱧ ᱫᱚᱦᱚᱭᱟ ᱢᱤᱫᱴᱤᱡ ᱠᱟᱹᱦᱱᱤ ᱢᱟᱫᱷᱭᱚᱢ ᱛᱮ, ᱛᱟᱠᱤ ᱟᱯᱮ ᱯᱮ ᱵᱩᱡᱷᱟᱹᱣ ᱫᱟᱲᱮᱭᱟᱜᱼᱟ᱾ ᱟᱫᱚ ᱠᱤᱪᱷᱩ ᱜᱟᱱ ᱠᱚᱲᱟ ᱠᱚ ᱢᱮᱱᱟ, "ᱵᱟᱝᱟ, ᱜᱚᱢᱦᱟ ᱯᱟᱨᱟᱵᱽ ᱠᱟᱱᱟ", ᱠᱤᱪᱷᱩ ᱜᱟᱱ ᱠᱚ ᱢᱮᱱᱟ, "ᱵᱟᱝᱟ, ᱱᱚᱣᱟ ᱫᱚ ᱨᱟᱹᱠᱷᱤ ᱯᱟᱨᱟᱵᱽ ᱠᱟᱱᱟ", ᱟᱨ ᱱᱚᱣᱟ ᱪᱮᱫ ᱠᱟᱱᱟ, ᱚᱱᱟ ᱵᱚᱱ ᱜᱟᱞᱢᱟᱨᱟᱜᱼᱟ᱾ ᱟᱫᱚ ᱱᱚᱝᱠᱟᱭᱮᱱᱟ, ᱢᱤᱫ ᱚᱵᱚᱛᱟ ᱟᱹᱰᱤ ᱥᱟᱸᱜᱮ ᱢᱮᱨᱚᱢ ᱢᱤᱫᱴᱤᱡ ᱦᱚᱲ ᱨᱮᱱ ᱠᱚ ᱛᱟᱦᱮᱸᱜᱼᱟ, ᱟᱹᱰᱤ ᱥᱟᱸᱜᱮ ᱢᱮᱨᱚᱢ᱾ ᱟᱫᱚ ᱩᱱᱤ ᱫᱚ ᱪᱤᱠᱟᱹ ᱠᱚᱣᱟᱭ? ᱩᱱᱠᱩ ᱢᱮᱨᱚᱢ ᱠᱚᱫᱚ ᱜᱩᱯᱤ ᱛᱮ ᱤᱫᱤ ᱠᱚᱣᱟᱭ ᱚᱠᱟᱛᱮ? ᱦᱟᱱᱟ ᱵᱩᱨᱩ ᱫᱷᱟᱨᱮ ᱥᱮᱫ, ᱡᱟᱦᱟᱸ ᱨᱮ ᱦᱟᱹᱨᱭᱟᱹᱲ ᱦᱟᱹᱨᱭᱟᱹᱲ ᱥᱟᱠᱟᱢ ᱠᱚ, ᱮᱢᱟᱱ ᱛᱮᱢᱟᱱ ᱥᱟᱠᱟᱢ ᱠᱚ ᱧᱟᱢᱚᱜᱼᱟ᱾ ᱟᱫᱚ ᱱᱚᱝᱠᱟ ᱜᱮ ᱟᱹᱰᱤ ᱪᱮᱦᱨᱟ ᱤᱫᱤ ᱠᱚᱣᱟ᱾ ᱟᱫᱚ ᱚᱸᱰᱮ ᱦᱚᱸ, ᱟᱫᱚ ᱚᱱᱟ ᱵᱩᱨᱩ ᱨᱮᱦᱚᱸ ᱢᱤᱫᱴᱤᱡ ᱛᱟᱹᱨᱩᱵ ᱦᱚᱯᱚᱱ ᱠᱚ ᱛᱟᱦᱮᱸᱜᱼᱟ᱾ ᱟᱫᱚ ᱛᱟᱹᱨᱩᱵ ᱦᱚᱯᱚᱱ ᱠᱚ ᱛᱟᱦᱮᱸ ᱠᱷᱟᱱ ᱪᱤᱠᱟᱹᱭᱮᱱᱟ? ᱟᱫᱚ ᱪᱮᱴᱨᱟ ᱦᱚᱯᱚᱱ ᱚᱸᱰᱮ ᱠᱚ ᱟᱹᱰᱤ ᱪᱮᱦᱨᱟ, ᱩᱱᱠᱩ ᱦᱚᱸ ᱵᱩᱨᱩ ᱵᱷᱤᱛᱤᱨ ᱨᱮ ᱢᱮᱱᱟᱜ ᱠᱚᱣᱟ᱾ ᱟᱨ ᱱᱩᱠᱩ ᱠᱚᱦᱚᱸ ᱚᱸᱰᱮ ᱠᱚ ᱟᱠᱚ ᱠᱚ ᱡᱚᱢ ᱧᱩᱭᱟᱠᱚ, ᱮᱢᱟᱱᱟᱠᱚ᱾ ᱡᱟᱦᱟᱸᱭ ᱢᱮᱨᱚᱢ ᱠᱚ ᱚᱱᱛᱮ ᱠᱚ ᱪᱟᱞᱟᱜ ᱠᱷᱟᱱ ᱩᱱᱠᱩ ᱠᱚ ᱥᱮᱸᱫᱽᱨᱟ ᱠᱚᱣᱟ ᱠᱚ, ᱩᱱᱠᱩ ᱠᱚ ᱡᱚᱢ ᱠᱚᱣᱟ᱾ ᱟᱫᱚ ᱪᱤᱠᱟᱹᱭᱮᱱᱟ, ᱢᱤᱫ ᱫᱤᱱ ᱵᱩᱨᱩ ᱨᱮ ᱥᱮᱸᱜᱮᱞ ᱡᱩᱞ ᱮᱱᱟ, ᱥᱤᱛᱩᱝ ᱫᱤᱱ ᱛᱟᱦᱮᱸᱜᱼᱟ᱾ ᱵᱩᱨᱩ ᱨᱮ ᱥᱮᱸᱜᱮᱞ ᱡᱩᱞ ᱮᱱᱟ, ᱢᱮᱨᱚᱢ ᱠᱚᱢᱟ ᱡᱮᱛᱮ ᱠᱚ ᱫᱟᱹᱲ ᱟᱬᱜᱚᱭᱮᱱᱟ, ᱟᱹᱛᱩ ᱫᱤᱥᱚᱢ ᱥᱮᱫ ᱛᱮᱠᱚ ᱪᱟᱞᱟᱣ ᱮᱱᱟ, ᱜᱩᱯᱤ ᱤᱫᱤ ᱠᱮᱫ ᱠᱚᱣᱟ᱾ ᱟᱫᱚ ᱩᱱᱤ ᱜᱩᱯᱤ, ᱠᱤᱪᱷᱩ ᱜᱟᱱ ᱢᱮᱨᱚᱢ ᱵᱟᱠᱚ ᱦᱮᱡ ᱞᱮᱱᱠᱷᱟᱱ ᱩᱱᱤ ᱫᱚ ᱯᱟᱱᱛᱮ ᱪᱟᱞᱟᱣ ᱮᱱᱟ ᱵᱩᱨᱩ ᱪᱮᱛᱟᱱ ᱥᱮᱫ, ᱯᱟᱪᱷᱮ ᱚᱠᱟ ᱨᱟᱜᱷᱟ ᱠᱚᱨᱮ ᱠᱚ ᱡᱷᱟᱹᱞᱤ ᱡᱟᱦᱟᱱ ᱟᱠᱟᱱᱟ᱾ ᱟᱫᱚ ᱧᱮᱞᱮᱫ ᱠᱚᱣᱟ ᱩᱱᱤ ᱛᱟᱹᱨᱩᱵ ᱡᱟᱦᱟᱸᱭ ᱛᱟᱦᱮᱸ, ᱩᱱᱤ ᱢᱟ ᱛᱟᱹᱨᱩᱵ ᱞᱚ ᱜᱚᱡ ᱮᱱᱟ, ᱮᱸᱜᱟ ᱢᱟ ᱞᱚ ᱜᱚᱡ ᱮᱱᱟᱭ᱾ ᱟᱨ ᱨᱟᱜᱷᱟ ᱵᱷᱤᱛᱤᱨ ᱨᱮ ᱡᱟᱦᱟᱸ ᱛᱤᱱᱟᱹᱜ ᱦᱚᱯᱚᱱ ᱠᱚᱠᱚ ᱛᱟᱦᱮᱸᱜᱼᱟ, ᱟᱫᱚ ᱧᱮᱞᱮᱫ ᱠᱚᱣᱟ ᱱᱩᱠᱩ ᱟᱹᱰᱤ ᱫᱟᱭᱟ ᱜᱮ ᱢᱮᱨᱚᱢ ᱠᱤᱪᱷᱩ ᱜᱟᱱ ᱚᱸᱰᱮ ᱢᱮᱱᱟᱜ ᱠᱚᱣᱟ, ᱟᱨ ᱩᱱᱠᱩ ᱛᱟᱹᱨᱩᱵ ᱦᱚᱯᱚᱱ ᱠᱚ ᱢᱤᱫ ᱴᱷᱮᱱ ᱢᱮᱱᱟᱜ ᱠᱚᱣᱟ᱾ ᱟᱫᱚ ᱱᱚᱝᱠᱟᱭ ᱧᱮᱞ ᱠᱮᱫ ᱠᱷᱟᱱ ᱟᱹᱰᱤ ᱫᱟᱭᱟ ᱜᱮ, ᱟᱫᱚᱭ ᱩᱭᱦᱟᱹᱨ ᱠᱮᱫᱼᱟ, "ᱵᱟᱝᱟ, ᱱᱩᱠᱩᱧ ᱤᱫᱤ ᱛᱚᱨᱟ ᱠᱚᱣᱟ, ᱵᱮᱠᱟᱨ ᱱᱚᱰᱮ ᱫᱚ ᱪᱮᱫ ᱠᱚ ᱡᱚᱢᱟ, ᱪᱮᱫ ᱠᱚ ᱧᱟᱢᱟ?" ᱟᱫᱚ ᱩᱱᱠᱩ ᱫᱚ ᱪᱤᱠᱟᱹ ᱠᱮᱫ ᱠᱚᱣᱟ, ᱢᱮᱨᱚᱢ ᱥᱟᱶ ᱛᱮᱜᱮ ᱩᱱᱠᱩ ᱛᱟᱹᱨᱩᱵ ᱦᱚᱯᱚᱱ ᱦᱚᱸ ᱵᱟᱨᱭᱟ ᱯᱮᱭᱟᱭ ᱟᱹᱜᱩ ᱛᱚᱨᱟ ᱠᱮᱫ ᱠᱚᱣᱟ᱾ ᱟᱨ ᱩᱱᱟᱹᱜ ᱰᱷᱮᱨ ᱵᱟᱭ ᱟᱹᱜᱩ ᱫᱟᱲᱮᱭᱟᱜ ᱠᱚᱣᱟ ᱡᱮᱛᱮ ᱢᱟ, ᱮᱱᱠᱷᱟᱱ ᱵᱟᱨᱭᱟ ᱜᱟᱱ ᱪᱮ, ᱵᱟᱨᱭᱟ ᱜᱟᱱ ᱢᱚᱴᱟᱢᱩᱴᱤ ᱯᱟᱞᱮᱫ ᱮ ᱟᱹᱜᱩ ᱠᱮᱫ ᱠᱤᱱᱟ᱾ ᱪᱚᱞᱚ, ᱢᱤᱫᱴᱤᱡ ᱜᱮ ᱟᱹᱜᱩ ᱠᱮᱫᱮᱭᱟ, ᱪᱚᱞᱚ, ᱩᱱᱟᱹᱜ ᱰᱷᱮᱨ ᱫᱚ ᱵᱟᱵᱚᱱ ᱢᱮᱱᱟ, ᱵᱟᱨᱭᱟ ᱫᱚ ᱢᱤᱫᱴᱤᱡ ᱜᱮ ᱟᱹᱜᱩ ᱠᱮᱫᱮᱭᱟ᱾ ᱟᱹᱜᱩ ᱛᱚᱨᱟ ᱠᱮᱫᱮᱭᱟ, ᱩᱱᱤ ᱫᱚ ᱟᱫᱚ ᱢᱮᱨᱚᱢ ᱞᱮᱠᱟᱜᱮ ᱩᱱᱤ ᱫᱚᱭ ᱦᱟᱨᱟ ᱵᱩᱨᱩᱭᱮ ᱠᱟᱱᱟ, ᱢᱮᱨᱚᱢ ᱥᱟᱜ ᱜᱮ ᱩᱱᱤ ᱫᱚᱭ ᱦᱟᱨᱟ ᱵᱩᱨᱩᱭᱮ ᱠᱟᱱᱟ᱾ ᱩᱱᱤ ᱫᱚ ᱢᱮᱨᱚᱢ ᱥᱟᱜ ᱜᱮ ᱜᱷᱟᱥ ᱠᱚᱜᱮ ᱡᱚᱢ ᱵᱟᱲᱟᱭᱮᱫᱼᱟᱭ᱾ ᱟᱨ ᱢᱮᱨᱚᱢ ᱥᱟᱜ ᱡᱟᱦᱟᱸ ᱞᱮᱠᱟ ᱢᱮᱨᱚᱢ ᱠᱚ ᱛᱟᱦᱮᱱ ᱠᱟᱱᱟ, ᱩᱱᱤ ᱦᱚᱸ ᱚᱱᱠᱟ ᱜᱮ, ᱩᱱᱤ ᱜᱚᱲᱟ ᱨᱮ ᱵᱚᱞᱚ ᱛᱚᱨᱟᱜ ᱠᱟᱱᱟᱭ, ᱜᱚᱲᱟ ᱨᱮ ᱚᱰᱚᱠ ᱛᱚᱨᱟᱜ ᱠᱟᱱᱟᱭ᱾ ᱩᱱᱤ ᱫᱚ ᱵᱟᱭ ᱵᱟᱲᱟᱭᱟ ᱛᱚ, ᱜᱤᱫᱽᱨᱟᱹ ᱜᱮᱭᱟᱭ, ᱵᱟᱞᱮ ᱜᱮᱭᱟᱭ, ᱡᱟᱦᱟᱸ ᱠᱚ ᱞᱟᱹᱭᱟᱭ ᱠᱟᱱᱟ ᱚᱱᱟ ᱜᱮ ᱪᱮᱫᱚᱜ ᱠᱟᱱᱟᱭ᱾ ᱡᱟᱦᱟᱸ ᱠᱚ ᱞᱟᱹᱭᱟᱭ ᱠᱟᱱᱟ ᱢᱮᱨᱚᱢ ᱥᱟᱜ ᱛᱟᱦᱮᱱ ᱢᱮ, ᱢᱮᱨᱚᱢ ᱥᱟᱜ ᱛᱟᱦᱮᱱ, ᱢᱮᱨᱚᱢ ᱠᱚ ᱡᱚᱢᱮᱜᱼᱟ ᱡᱟᱦᱟᱸ, ᱚᱱᱟ ᱜᱮ ᱟᱡ ᱮ ᱡᱚᱢᱮᱜᱼᱟ᱾ ᱩᱱᱤ ᱫᱚ ᱟᱡᱟᱜ ᱡᱟᱦᱟᱸ ᱯᱟᱦᱪᱟᱱ ᱠᱟᱱᱟ, ᱩᱱᱤ ᱫᱚ ᱦᱤᱲᱤᱧ ᱠᱮᱜᱼᱟ᱾ ᱟᱫᱚ ᱦᱤᱲᱤᱧ ᱠᱮᱫ ᱠᱷᱟᱱ ᱪᱤᱠᱟᱹᱭᱮᱱᱟ? ᱱᱚᱝᱠᱟ ᱛᱮᱜᱮ ᱢᱮᱨᱚᱢ ᱥᱟᱶ ᱛᱮᱜᱮ ᱩᱱᱤ ᱫᱚ ᱵᱟᱹᱭ ᱵᱟᱹᱭ ᱛᱮ ᱦᱟᱨᱟ ᱢᱟᱨᱟᱝ ᱮᱱᱟᱭ᱾ ᱦᱟᱨᱟ ᱢᱟᱨᱟᱝ ᱮᱱ ᱠᱷᱟᱱ ᱱᱚᱝᱠᱟ ᱜᱮ ᱟᱨᱚ ᱵᱩᱨᱩ ᱟᱲᱮ ᱥᱮᱫ ᱜᱮᱠᱚ ᱤᱫᱤ ᱟᱠᱟᱫ ᱠᱚᱣᱟ, ᱩᱱᱤ ᱦᱚᱸᱭ ᱟᱹᱛᱤᱧ ᱵᱟᱲᱟᱭᱟ, ᱩᱱᱠᱩ ᱦᱚᱸᱭ ᱟᱹᱛᱤᱧ ᱵᱟᱲᱟᱭᱟ᱾ ᱟᱫᱚ ᱧᱮᱞᱮᱫ ᱠᱚᱣᱟᱭ, ᱩᱱᱠᱩ ᱠᱷᱚᱱ ᱢᱟ ᱤᱧᱟᱹᱜ ᱟᱠᱟᱨ ᱵᱷᱤᱱᱟᱹ ᱜᱮ ᱢᱟᱨᱟᱝ ᱤᱫᱤᱜ ᱠᱟᱱᱟ᱾ ᱢᱮᱱᱠᱷᱟᱱ ᱟᱫᱚ ᱚᱠᱚᱭ ᱩᱱᱤ ᱫᱚ ᱞᱟᱹᱭᱟᱭᱟ ᱠᱤ ᱩᱱᱤ ᱫᱚ ᱟᱢ ᱫᱚᱢ ᱢᱮᱨᱚᱢ ᱫᱚᱢ ᱵᱟᱝ ᱠᱟᱱᱟ, ᱟᱢ ᱫᱚᱢ ᱛᱟᱹᱨᱩᱵ ᱠᱟᱱᱟ? ᱚᱠᱚᱭ ᱞᱟᱹᱭᱟᱭᱟ? ᱞᱟᱹᱭ ᱦᱚᱸ ᱛᱚ ᱫᱚᱨᱠᱟᱨᱚᱜ᱾ ᱚᱱᱠᱟ ᱜᱮ ᱟᱵᱚᱨᱮᱱ ᱥᱚᱢᱟᱡᱽ ᱨᱮᱱ ᱦᱚᱲ ᱦᱚᱸ ᱩᱱᱠᱩ ᱟᱫ ᱤᱫᱤᱜ ᱠᱟᱱᱟ ᱠᱚ, ᱚᱠᱚᱭ ᱞᱟᱹᱭ ᱟᱠᱚᱣᱟ? ᱠᱷᱟᱱ ᱪᱤᱠᱟᱹᱭᱮᱱᱟ, ᱩᱱᱤ ᱫᱚ ᱵᱟᱭ ᱴᱷᱤᱠᱟᱹ ᱫᱟᱲᱮᱭᱟᱜ ᱠᱟᱱᱟ, ᱤᱧ ᱫᱚ ᱛᱟᱹᱨᱩᱵ ᱠᱟᱹᱱᱟᱹᱧ ᱥᱮ ᱢᱮᱨᱚᱢ ᱠᱟᱱᱟ? ᱠᱚᱱᱯᱷᱤᱭᱩᱡᱽ ᱨᱮ ᱢᱮᱱᱟᱭᱟ᱾ ᱟᱨ ᱢᱟᱹᱱᱢᱤ ᱠᱚᱣᱟᱜ ᱟᱲᱟᱝ ᱢᱟ ᱵᱟᱭ ᱵᱩᱡᱷᱟᱹᱜᱼᱟ᱾ ᱮᱱᱠᱷᱟᱱ ᱩᱱᱤ ᱫᱚ ᱪᱤᱠᱟᱹᱭᱟ, ᱱᱚᱝᱠᱟ ᱜᱮ ᱢᱮᱨᱚᱢ ᱥᱟᱜ ᱜᱮ ᱦᱟᱨᱟ ᱵᱩᱨᱩᱭᱮᱱᱟ, ᱩᱱᱠᱩ ᱦᱚᱸᱭ ᱢᱟᱨᱟᱝ ᱮᱱᱟ᱾ 2-3 ᱥᱟᱞ ᱩᱱᱤ ᱦᱩᱭᱱᱟ, ᱱᱩᱠᱩ ᱢᱮᱨᱚᱢ ᱠᱚ 2-3 ᱥᱟᱞ, ᱮᱠᱫᱚᱢ ᱢᱟᱨᱟᱝ ᱢᱟᱨᱟᱝ ᱠᱚ ᱦᱩᱭᱱᱟ, ᱩᱱᱠᱩᱣᱟᱜ ᱫᱮᱨᱮᱧ ᱚᱢᱚᱱ ᱮᱱᱟ᱾ ᱢᱮᱱᱟ, "ᱟᱨᱮ ᱥᱟᱞᱟ, ᱤᱧᱟᱹᱜ ᱫᱮᱨᱮᱧ ᱵᱟᱹᱱᱩᱜ ᱟᱹᱱᱤᱡ, ᱱᱩᱠᱩ ᱵᱷᱤᱱᱟᱹ ᱠᱚ ᱧᱮᱞᱚᱜ ᱠᱟᱱᱟ, ᱤᱧ ᱵᱷᱤᱱᱟᱹᱧ ᱧᱮᱞᱚᱜ ᱠᱟᱱᱟ᱾" ᱢᱮᱱᱠᱷᱟᱱ ᱩᱱᱤ ᱵᱷᱤᱱᱟᱹ ᱜᱮ ᱨᱮᱦᱚᱸᱭ, ᱮᱱᱨᱮᱦᱚᱸ ᱵᱟᱭ ᱴᱷᱤᱠᱟᱹ ᱫᱟᱲᱮᱭᱟᱜ ᱠᱟᱱᱟ ᱠᱤ ᱤᱧ ᱛᱟᱹᱨᱩᱵ ᱠᱟᱹᱱᱟᱹᱧ, ᱪᱮᱫᱟᱜ ᱠᱤ ᱞᱟᱹᱞᱟᱹᱭ ᱦᱚᱲ ᱵᱟᱹᱱᱩᱜ ᱠᱚᱣᱟ᱾ ᱟᱫᱚ ᱱᱚᱝᱠᱟ ᱜᱮ ᱡᱟᱦᱟᱸᱭ ᱵᱟᱪᱷᱟᱣ ᱥᱟᱨᱮᱡ ᱡᱟᱦᱟᱸ ᱛᱤᱱᱟᱹᱝ ᱵᱩᱨᱩ ᱵᱷᱤᱛᱤᱨ ᱨᱮᱱ ᱢᱮᱨᱚᱢ ᱦᱚᱯᱚᱱ ᱠᱚᱠᱚ ᱛᱟᱦᱮᱸ, ᱛᱟᱹᱨᱩᱵ ᱦᱚᱯᱚᱱ ᱠᱚ, ᱟᱫᱚ ᱩᱱᱠᱩ ᱠᱚ ᱧᱮᱞᱮᱭᱟ, "ᱥᱟᱞᱟ ᱱᱩᱭ ᱛᱟᱹᱨᱩᱵ ᱠᱟᱱᱟᱭ, ᱩᱱᱠᱩ ᱢᱮᱨᱚᱢ ᱥᱟᱶ ᱪᱮᱫ ᱮ ᱪᱤᱠᱟᱹᱭᱮᱫᱼᱟ? ᱱᱩᱠᱩ ᱢᱟ ᱡᱚᱢ ᱠᱚᱣᱟ ᱟᱵᱚ ᱢᱟ ᱢᱮᱱᱮ, ᱱᱩᱠᱩ ᱢᱟ ᱡᱚᱢ ᱠᱚᱣᱟ ᱢᱮᱱᱮ ᱟᱵᱚ ᱢᱟ, ᱟᱨ ᱱᱩᱭ ᱥᱟᱞᱟ ᱩᱱᱠᱩ ᱥᱟᱶ ᱫᱟᱬᱟ ᱵᱟᱲᱟᱭ ᱠᱟᱱᱟ᱾" ᱟᱫᱚ ᱠᱚ ᱦᱚᱦᱚ ᱟᱫᱮᱭᱟ᱾ ᱟᱫᱚ ᱩᱱᱠᱩ ᱟᱲᱟᱝ ᱢᱟᱭ ᱵᱩᱡᱷᱟᱹᱣ ᱫᱟᱲᱮᱭᱟᱜ ᱠᱟᱱ ᱜᱮᱭᱟ, ᱦᱮᱸ ᱥᱮ? ᱠᱟᱹᱡ ᱠᱟᱹᱡ ᱵᱩᱡᱷᱟᱹᱣ, ᱟᱠᱚ ᱞᱮᱠᱟᱭ ᱧᱮᱞᱮᱫ ᱠᱚᱣᱟ, ᱮᱱᱠᱷᱟᱱ ᱢᱮᱱᱟ, "ᱴᱷᱤᱠ ᱜᱮᱭᱟ, ᱤᱧ ᱩᱱᱠᱩ ᱪᱮᱫ ᱠᱚ ᱢᱮᱱᱟ ᱪᱟᱞᱟᱜ?" ᱟᱫᱚ ᱠᱚ ᱩᱱᱠᱩ ᱠᱚ ᱦᱚᱦᱚ ᱟᱫᱮᱭᱟ, "ᱫᱮᱞᱟ ᱦᱮᱡ ᱞᱮᱢ", ᱢᱮᱛᱟᱭ ᱠᱟᱱᱟ᱾ ᱟᱫᱚ ᱪᱮᱫ ᱪᱤᱠᱟᱹᱭᱟ? "ᱮᱭᱟ ᱵᱚᱠᱟ, ᱟᱢ ᱫᱚᱢ ᱛᱟᱹᱨᱩᱵ ᱠᱟᱱᱟ, ᱟᱨ ᱩᱱᱠᱩ ᱫᱚᱠᱚ ᱢᱮᱨᱚᱢ ᱠᱟᱱᱟ, ᱟᱨ ᱟᱢ ᱜᱷᱟᱥ ᱮᱢ ᱡᱚᱢᱮᱜᱼᱟ, ᱟᱢ ᱫᱚ ᱩᱱᱠᱩ ᱡᱚᱢ ᱠᱚᱢᱮ ᱡᱟᱦᱟᱸᱭ ᱠᱚ ᱜᱷᱟᱥ ᱠᱚ ᱡᱚᱢᱟ᱾" ᱟᱫᱚ ᱢᱟ, "ᱵᱟᱝ, ᱤᱧ ᱢᱟ ᱩᱱᱠᱩ ᱥᱟᱶ ᱜᱤᱧ ᱛᱟᱦᱮᱱᱟ, ᱩᱱᱠᱩ ᱥᱟᱶ ᱤᱧ ᱦᱟᱨᱟ ᱵᱩᱨᱩ ᱟᱠᱟᱱᱟ, ᱩᱱᱠᱩᱣᱟᱜ ᱜᱤᱧ ᱧᱮᱞ ᱟᱠᱟᱫ, ᱩᱱᱠᱩᱣᱟᱜ ᱜᱤᱧ ᱪᱮᱫ ᱟᱠᱟᱫ᱾" ᱮᱱᱠᱷᱟᱱ ᱵᱟᱜᱟᱣᱟᱛ ᱵᱟᱭ ᱫᱟᱲᱮᱭᱟᱜ ᱠᱟᱱᱟ, ᱢᱟᱱᱮ ᱩᱱᱠᱩ ᱥᱟᱶ ᱪᱤᱠᱟᱹᱧ ᱵᱟᱜᱟᱣᱟᱛᱟ? ᱡᱩᱫᱤᱧ ᱵᱟᱜᱟᱣᱟᱛ ᱠᱟᱜ ᱠᱷᱟᱱ ᱚᱲᱟᱜ ᱨᱮ ᱵᱟᱠᱚ ᱫᱚᱦᱚᱭᱤᱧᱟ᱾ ᱞᱮᱠᱤᱱ ᱮᱠᱪᱩᱭᱮᱞᱤ ᱚᱲᱟᱜ ᱛᱟᱢ ᱫᱚ ᱵᱩᱨᱩ ᱠᱟᱱ ᱫᱚ, ᱟᱢᱟᱜ ᱚᱲᱟᱜ ᱢᱟ ᱮᱠᱪᱩᱭᱮᱞᱤ ᱵᱩᱨᱩ ᱠᱟᱱᱟ᱾ ᱩᱱᱠᱩ ᱛᱟᱹᱨᱩᱵ ᱠᱚ ᱞᱟᱹᱭᱟᱭ ᱠᱟᱱᱟ, ᱟᱢ ᱡᱩᱫᱤ ᱚᱸᱰᱮ ᱞᱟᱜᱟ ᱢᱮᱭᱟ, ᱟᱢᱟᱜ ᱵᱩᱨᱩ ᱢᱟ ᱯᱩᱨᱟᱹ ᱵᱩᱨᱩ ᱟᱢᱟᱜ ᱚᱲᱟᱜ ᱠᱟᱱᱟ᱾ ᱚᱱᱟ ᱴᱷᱤᱠᱟᱹᱭ ᱢᱮ, ᱟᱢ ᱵᱟᱜᱟᱣᱟᱛ ᱵᱟᱢ ᱵᱟᱜᱟᱣᱟᱛ, ᱛᱟᱵ ᱫᱚ ᱩᱱᱠᱩ ᱞᱮᱠᱟ ᱜᱩᱞᱟᱢᱮᱢ ᱠᱷᱟᱴᱟ, ᱩᱱᱠᱩ ᱥᱟᱶ ᱜᱮᱢ ᱛᱟᱦᱮᱱᱟ, ᱟᱢ ᱜᱷᱟᱥ ᱜᱮᱢ ᱡᱚᱢ ᱟᱠᱟᱫ ᱛᱟᱦᱮᱱᱟ᱾ ᱟᱫᱚ ᱱᱩᱠᱩ ᱠᱚ ᱚᱱᱠᱟ ᱜᱮ ᱢᱮᱨᱚᱢ ᱢᱤᱫᱴᱤᱡ ᱠᱚ ᱡᱚᱢ ᱜᱚᱡ ᱠᱮᱫᱮᱭᱟ ᱠᱚ, ᱟᱨ ᱠᱟᱹᱡ ᱪᱩᱞᱩᱝ ᱠᱚ ᱥᱟᱨᱮᱡ ᱟᱫᱮᱭᱟ᱾ ᱟᱫᱚ ᱢᱟᱥᱮ ᱡᱚᱢ ᱵᱤᱰᱟᱹᱣ ᱢᱮ, ᱚᱱᱟ ᱪᱮᱫ ᱞᱮᱠᱟ ᱜᱷᱟᱥ ᱪᱮᱫ ᱞᱮᱠᱟ ᱵᱩᱡᱷᱟᱹᱜ ᱠᱟᱱᱟ, ᱱᱚᱣᱟ ᱪᱮᱫ ᱞᱮᱠᱟ ᱵᱩᱡᱷᱟᱹᱜ ᱠᱟᱱᱟ᱾ ᱟᱫᱚ ᱩᱱᱤ ᱡᱚᱠᱷᱚᱱᱮ ᱡᱚᱢ ᱠᱮᱜᱼᱟ, ᱥᱟᱞᱟ ᱩᱱᱤ ᱢᱟ ᱵᱷᱤᱱᱟᱹ ᱜᱮ ᱵᱩᱡᱷᱟᱹᱣ ᱠᱮᱫ, ᱛᱟᱹᱨᱩᱵ ᱨᱮᱱᱟᱜ ᱡᱟᱦᱟᱸ ᱤᱭᱟᱹ ᱠᱟᱱᱟ ᱛᱟᱭ, ᱮᱠᱴᱤᱵᱷᱤᱴᱤ ᱛᱟᱭ, ᱚᱱᱟ ᱡᱮᱱᱟᱨᱮᱴ ᱮᱱᱟ᱾ ᱟᱨᱮ ᱥᱟᱞᱟ, ᱤᱧ ᱫᱚ ᱛᱟᱹᱨᱩᱵ ᱠᱟᱹᱱᱟᱹᱧ, ᱟᱨ ᱤᱧ ᱢᱮᱨᱚᱢ ᱥᱟᱶ ᱤᱧ ᱤᱭᱟᱹᱜ ᱠᱟᱱᱟ, ᱱᱩᱠᱩ ᱢᱟᱧ ᱡᱚᱢ ᱠᱚᱣᱟ᱾ ᱟᱫᱚ ᱟᱹᱰᱤ ᱨᱟᱹᱥᱠᱟᱹᱭᱮᱱᱟᱭ᱾ ᱟᱫᱚ ᱮᱠ ᱫᱩ ᱵᱟᱨ ᱚᱱᱠᱟ ᱜᱮᱠᱚ ᱴᱨᱟᱭ ᱠᱮᱫᱮᱭᱟ᱾ ᱮᱱᱠᱷᱟᱱ ᱛᱟᱭᱱᱚᱢ ᱫᱚ ᱪᱤᱠᱟᱹᱭᱮᱱᱟ? ᱟᱫᱚ ᱢᱟᱱᱮ ᱟᱞᱮ ᱞᱮᱠᱟ ᱨᱟᱜ ᱵᱤᱰᱟᱹᱣ ᱮᱱᱟ, ᱮᱠᱫᱚᱢ ᱯᱩᱨᱟᱹ ᱚᱱᱠᱟ ᱨᱟᱜᱽ ᱢᱮ ᱢᱮᱛᱟᱭ ᱠᱟᱱᱟ ᱠᱚ᱾ ᱢᱟᱲᱟᱝ ᱫᱷᱟᱨᱟ ᱜᱮ ᱚᱱᱠᱟ ᱫᱷᱟᱨᱟ ᱜᱮ ᱨᱟᱜ ᱮ, ᱵᱟᱭ ᱴᱷᱤᱠᱟᱹ ᱫᱟᱲᱮᱭᱟᱜ ᱠᱟᱱᱟ᱾ ᱛᱟᱭᱚᱢ ᱡᱚᱠᱷᱚᱱ ᱴᱷᱤᱠᱟᱹ ᱠᱮᱜᱼᱟ, ᱩᱱᱠᱩ ᱟᱡ ᱞᱮᱠᱟᱱ ᱠᱚ ᱯᱩᱨᱟᱹ ᱠᱚ ᱞᱟᱹᱭ ᱟᱫᱮᱭᱟ, ᱵᱩᱡᱷᱟᱹᱣ ᱟᱫᱮᱭᱟ ᱠᱚ, "ᱵᱟᱝ, ᱟᱵᱚ ᱫᱚ ᱛᱟᱹᱨᱩᱵ ᱠᱟᱱᱟ ᱵᱚ, ᱟᱵᱚ ᱫᱚ ᱨᱟᱡᱟ ᱠᱟᱱᱟ ᱵᱚ᱾ ᱚᱠᱟ ᱨᱤᱱᱤᱡ? ᱱᱚᱣᱟ ᱵᱩᱨᱩ ᱨᱤᱱᱤᱡ ᱨᱟᱡᱟ ᱠᱟᱱᱟ᱾ ᱵᱩᱨᱩ ᱨᱮᱫᱚ ᱟᱵᱚᱣᱟᱜ ᱨᱮᱜᱮ ᱨᱟᱡᱽ ᱪᱟᱞᱟᱜᱼᱟ᱾" ᱮᱱᱠᱷᱟᱱ ᱩᱱᱤ ᱥᱟᱞᱟ, ᱦᱟᱢ ᱛᱚ ᱚᱸᱰᱮ ᱩᱱᱠᱩ ᱢᱮᱨᱚᱢ ᱥᱟᱶ ᱤᱧ ᱵᱚᱞᱚ ᱠᱚ, ᱩᱱᱠᱩᱣᱟᱜ ᱤᱧᱟᱹᱜ ᱛᱟᱦᱮᱸ ᱨᱮᱱᱟᱜ ᱴᱷᱤᱠᱟᱹᱱᱟ, ᱚᱱᱟ ᱡᱚᱢ ᱨᱮᱱᱟᱜ ᱴᱷᱤᱠᱟᱹᱱᱟ ᱪᱮᱫ, ᱩᱱᱠᱩ ᱜᱷᱟᱥ ᱤᱧ ᱡᱚᱢᱮᱫᱼᱟ᱾ ᱟᱫᱚ ᱱᱚᱝᱠᱟ ᱠᱟᱛᱮᱫ ᱩᱱᱤ ᱪᱤᱠᱟᱹᱭᱮᱱᱟ? ᱟᱫᱚ ᱩᱱᱠᱩ ᱠᱚ ᱵᱩᱡᱷᱟᱹᱣ ᱠᱮᱫᱮ ᱛᱮ, ᱟᱡᱨᱮᱱ ᱵᱚᱭᱦᱟ ᱠᱚᱠᱚ, ᱡᱟᱦᱟᱸ ᱢᱟᱨᱮᱱ ᱵᱚᱭᱦᱟ ᱠᱚᱠᱚ ᱞᱟᱹᱭ ᱟᱫᱮᱭᱟ, ᱵᱩᱡᱷᱟᱹᱣ ᱠᱮᱫᱮᱭᱟ ᱠᱚ, ᱛᱟᱭᱱᱚᱢ ᱫᱚ ᱩᱱᱤ ᱛᱟᱹᱨᱩᱵ ᱮ ᱵᱮᱱᱟᱣ ᱮᱱᱟ᱾ ᱛᱟᱭᱱᱚᱢ ᱛᱟᱹᱨᱩᱵ ᱵᱮᱱᱟᱣ ᱯᱚᱨᱮ ᱫᱚ ᱛᱟᱭᱱᱚᱢ ᱫᱚ ᱩᱱᱤ ᱫᱚ ᱵᱟᱭ ᱨᱩᱣᱟᱹᱲ ᱞᱮᱱᱟ᱾ ᱟᱹᱛᱩ ᱚᱲᱟᱜ ᱛᱮ ᱵᱟᱭ ᱨᱩᱣᱟᱹᱲ ᱞᱮᱱᱟ ᱟᱨ ᱩᱱᱤ ᱫᱚ ᱵᱩᱨᱩ ᱨᱮᱜᱮ ᱛᱟᱦᱮᱸᱭᱮᱱᱟ᱾ ᱵᱩᱨᱩ ᱨᱮ ᱚᱱᱟ ᱜᱩᱞᱟᱢᱤ ᱠᱷᱚᱱ ᱨᱟᱡᱟ ᱨᱮ ᱵᱮᱱᱟᱣ ᱮᱱᱟᱭ ᱟᱨ ᱚᱱᱠᱟᱛᱮ ᱢᱮᱦᱱᱚᱛ ᱠᱟᱛᱮ ᱡᱚᱢ ᱮ ᱪᱮᱫ ᱮᱱᱟ᱾ ᱟᱫᱚ ᱱᱚᱝᱠᱟ ᱜᱮ ᱟᱵᱚᱣᱟᱜ ᱥᱚᱢᱟᱡᱽ ᱨᱮᱦᱚᱸ ᱱᱚᱣᱟ ᱠᱟᱹᱡ ᱛᱩᱞᱱᱟᱹ ᱦᱩᱭᱩᱜᱼᱟ᱾ ᱟᱵᱚ, ᱤᱧ ᱫᱚ ᱵᱟᱹᱧ ᱢᱮᱱᱟ ᱠᱤ ᱛᱟᱹᱨᱩᱵ ᱠᱟᱱᱟ ᱵᱚᱱ, ᱤᱧ ᱫᱚ ᱚᱱᱟ ᱫᱚ ᱵᱟᱹᱧ ᱢᱮᱱᱟ᱾ ᱤᱧᱟᱹᱜ ᱩᱭᱦᱟᱹᱨ ᱠᱟᱱᱟ ᱠᱤ ᱟᱢᱟᱜ ᱡᱟᱦᱟᱸ ᱟᱭᱰᱮᱱᱴᱤᱴᱤ ᱠᱟᱱᱟ, ᱟᱢᱮᱢ ᱚᱠᱚᱭ ᱠᱟᱱᱟ, ᱡᱟᱦᱟᱸ ᱛᱤᱥ ᱠᱷᱚᱱ ᱠᱚ ᱪᱮᱫ ᱮᱫ ᱢᱮᱭᱟ, ᱩᱱ ᱠᱷᱚᱱ ᱜᱮᱢ ᱪᱮᱫᱚᱜ ᱠᱟᱱᱟ, ᱥᱮ ᱱᱟᱜᱟᱢ ᱦᱚᱸ ᱠᱟᱹᱡ ᱵᱟᱲᱟᱭ ᱫᱚᱨᱠᱟᱨ? ᱮᱠᱪᱩᱭᱮᱞᱤ ᱪᱮᱫᱟᱜ ᱥᱮ ᱟᱵᱚᱣᱟᱜ ᱤᱛᱤᱦᱟᱥ ᱡᱟᱦᱟᱸ ᱢᱮᱱᱟᱜᱼᱟ, ᱱᱚᱣᱟ ᱤᱛᱤᱦᱟᱥ ᱚᱠᱚᱭ ᱦᱚᱸ ᱵᱟᱠᱚ ᱞᱟᱹᱭ ᱟᱵᱚᱱᱟ, ᱟᱵᱚᱨᱮᱱ ᱦᱟᱲᱟᱢ ᱠᱚᱦᱚᱸ ᱵᱟᱝᱜᱮ, ᱥᱮ ᱟᱵᱚᱨᱮᱱ ᱚᱲᱟᱜ ᱦᱚᱲ ᱦᱚᱸ ᱵᱟᱠᱚ ᱞᱟᱹᱭ ᱟᱵᱚᱱᱟ, ᱟᱵᱚᱣᱟᱜ ᱵᱚᱸᱜᱟ ᱵᱩᱨᱩ ᱦᱚᱸ ᱴᱷᱟᱹᱨᱩ ᱴᱷᱮᱱ ᱠᱚ ᱵᱟᱠᱚ ᱞᱟᱹᱭ ᱟᱵᱚᱱᱟ᱾ ᱮᱱᱠᱷᱟᱱ ᱚᱱᱟ ᱫᱚ ᱜᱟᱹᱞᱛᱤ ᱫᱚ ᱠᱟᱹᱦᱤ ᱱᱟ ᱠᱟᱹᱦᱤ ᱟᱵᱚᱣᱟᱜ ᱠᱟᱱᱟ᱾ ᱮᱱᱠᱷᱟᱱ ᱟᱵᱚ ᱛᱮᱜᱮ ᱱᱚᱣᱟ ᱫᱚ ᱥᱩᱫᱷᱟᱹᱨ ᱦᱩᱭᱩᱜᱼᱟ᱾ ᱤᱧᱤᱡ ᱜᱤᱫᱽᱨᱟᱹ ᱡᱩᱫᱤ ᱤᱧ ᱟᱞᱮᱭᱟᱜ ᱥᱚᱢᱟᱡᱽ ᱨᱮᱱᱟᱜ, ᱪᱮ ᱟᱵᱚᱣᱟᱜ ᱥᱚᱢᱟᱡᱽ ᱨᱮᱱᱟᱜ, ᱪᱮ ᱟᱞᱮᱭᱟᱜ ᱚᱲᱟᱜ ᱫᱩᱣᱟᱹᱨ ᱨᱮᱱᱟᱜ ᱤᱧ ᱡᱩᱫᱤ ᱵᱟᱹᱧ ᱞᱟᱹᱭᱟ, ᱮᱱᱠᱷᱟᱱ ᱚᱠᱚᱭ ᱞᱟᱹᱭᱟ? ᱠᱷᱟᱱ ᱚᱫᱷᱤᱠᱟᱝᱥ ᱱᱤᱛᱚᱜ ᱦᱟᱹᱵᱤᱡ ᱢᱟ ᱪᱟᱞᱟᱣ ᱦᱤᱡᱩᱜ ᱠᱟᱱ ᱛᱟᱦᱮᱸᱫ ᱟᱨ ᱟᱵᱚ ᱦᱚᱸᱵᱚᱱ ᱪᱟᱞᱟᱣ ᱟᱹᱜᱩᱭᱮᱫ ᱛᱟᱦᱮᱸᱫ, ᱢᱮᱱᱠᱷᱟᱱ ᱪᱟᱞᱟᱣ ᱦᱤᱡᱩᱜ ᱠᱟᱱᱟ ᱟᱨ ᱪᱟᱞᱟᱣ ᱟᱹᱜᱩᱜ ᱠᱟᱱᱟ, ᱱᱚᱣᱟ ᱫᱚ ᱵᱚᱫᱚᱞ ᱧᱚᱜ ᱦᱩᱭᱩᱜᱼᱟ᱾ ᱱᱤᱛᱚᱜ ᱫᱚ ᱟᱵᱚ ᱪᱟᱞᱟᱣ ᱦᱩᱭᱩᱜᱼᱟ, ᱪᱮᱫᱟᱜ ᱠᱤ ᱚᱠᱛᱚ ᱯᱟᱨᱚᱢ ᱟᱠᱟᱱᱟ ᱟᱹᱰᱤ ᱰᱷᱮᱨ, ᱡᱟᱱᱠᱟᱨᱤ ᱨᱮᱱᱟᱜ ᱚᱵᱷᱟᱵᱽ ᱮᱠᱫᱚᱢ ᱵᱟᱝ᱾ ᱠᱷᱟᱱ ᱟᱵᱚᱨᱮᱱ ᱜᱤᱫᱽᱨᱟᱹ ᱱᱚᱣᱟ ᱠᱟᱛᱷᱟ ᱦᱚᱸ ᱛᱟᱞᱟ ᱢᱟᱞᱟ ᱞᱤᱧ ᱞᱚᱞᱚ ᱞᱮᱫᱟ, ᱥᱮᱫᱟᱭ ᱡᱟᱦᱟᱸ ᱵᱚᱱ ᱢᱮᱱ, ᱥᱮᱫᱟᱭ ᱠᱟᱛᱷᱟ᱾ ᱠᱷᱟᱱ ᱡᱟᱦᱟᱸ ᱱᱤᱛᱚᱜ ᱠᱚ ᱧᱮᱞᱟ ᱡᱟᱦᱟᱸᱭ ᱦᱚᱲ, ᱩᱱᱤ ᱞᱟᱹᱜᱤᱫ ᱫᱚ ᱱᱚᱣᱟ ᱜᱮ ᱥᱮᱫᱟᱭᱚᱜᱼᱟ᱾ ᱡᱟᱦᱟᱸᱭ ᱟᱵᱚ ᱢᱟᱲᱟᱝ ᱵᱚᱱ ᱧᱮᱞ ᱟᱠᱟᱱ ᱠᱷᱟᱱ ᱟᱵᱚ ᱞᱟᱹᱜᱤᱫ ᱫᱚ ᱦᱟᱱᱟ ᱜᱮ᱾ ᱢᱮᱱᱠᱷᱟᱱ ᱱᱤᱛᱚᱜ ᱱᱩᱠᱩ ᱥᱚᱨᱚᱥᱚᱛᱤ, ᱯᱟᱨᱵᱚᱛᱤ, ᱥᱤᱵ, ᱫᱩᱨᱜᱟᱹ ᱪᱮ ᱟᱨᱦᱚᱸ ᱮᱢᱟᱱ ᱛᱮᱢᱟᱱ ᱦᱤᱱᱫᱩ ᱥᱚᱢᱟᱡᱽ ᱨᱮᱱ ᱵᱚᱸᱜᱟ ᱵᱩᱨᱩ ᱠᱚ, ᱱᱩᱠᱩ ᱠᱚ ᱧᱮᱞᱮᱫ ᱠᱚᱣᱟ, ᱱᱩᱠᱩ ᱥᱟᱶ ᱠᱚ ᱛᱟᱦᱮᱱ ᱠᱟᱱᱟ, ᱱᱩᱠᱩ ᱥᱟᱶ ᱠᱚ ᱠᱟᱹᱢᱤᱭᱮᱫᱼᱟ, ᱟᱨ ᱟᱵᱚ ᱵᱟᱵᱚᱱ ᱢᱟᱱᱟᱣᱮᱫ ᱠᱚᱣᱟ᱾ ᱤᱵᱷᱮᱱ ᱟᱹᱰᱤ ᱢᱟᱨᱟᱝ ᱢᱟᱨᱟᱝ ᱚᱲᱟᱜ ᱨᱮ ᱱᱚᱣᱟ ᱜᱷᱚᱴᱱᱟ ᱠᱚ ᱦᱩᱭᱩᱜ ᱠᱟᱱᱟ᱾ ᱮᱱᱠᱷᱟᱱ ᱤᱧ ᱫᱚ ᱵᱟᱹᱧ ᱢᱮᱱᱟ ᱠᱤ ᱩᱱᱤ ᱵᱟᱹᱵᱩ ᱜᱤᱫᱽᱨᱟᱹ ᱜᱟᱞᱟᱛ ᱮ ᱢᱮᱱ ᱞᱮᱫᱟ, ᱪᱮ ᱡᱟᱦᱟᱸᱭ ᱠᱚ ᱟᱨᱜᱩᱢᱮᱱᱴ ᱩᱱᱠᱩ ᱥᱟᱹᱦᱤ ᱠᱚ ᱢᱮᱱᱟ, ᱚᱠᱚᱭ ᱦᱚᱸ ᱵᱟᱝ᱾ ᱮᱠᱪᱩᱭᱮᱞᱤ ᱚᱱᱟ ᱡᱟᱱᱠᱟᱨᱤ ᱨᱮᱱᱟᱜ ᱚᱵᱷᱟᱵᱽ ᱱᱚᱣᱟ ᱦᱩᱭᱱᱟ᱾ ᱮᱠᱪᱩᱭᱮᱞᱤ ᱩᱱᱤ ᱵᱟᱹᱵᱩ ᱜᱤᱫᱽᱨᱟᱹ ᱩᱱᱟᱹᱜ ᱦᱟᱹᱵᱤᱡ ᱡᱟᱱᱠᱟᱨᱤ ᱛᱟᱭ ᱵᱟᱹᱱᱩᱜ ᱟᱹᱱᱤᱡ ᱥᱟᱶᱛᱟ ᱥᱚᱢᱟᱡᱽ ᱤᱫᱤ ᱠᱟᱛᱮ, ᱟᱨ ᱩᱱᱤ ᱚᱱᱟ ᱡᱟᱱᱠᱟᱨᱤ ᱠᱷᱚᱱ ᱡᱟᱹᱥᱛᱤ ᱨᱚᱲ ᱠᱟᱫᱟᱭ, ᱚᱱᱟᱛᱮ ᱟᱹᱰᱤ ᱜᱟᱱ ᱯᱨᱚᱵᱞᱮᱢ ᱦᱩᱭᱱᱟ᱾ ᱤᱵᱷᱮᱱ ᱥᱳᱥᱟᱞ ᱮᱠᱴᱤᱵᱷᱤᱥᱴ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱮᱛᱮ ᱦᱚᱲ ᱜᱮ ᱢᱤᱫᱴᱤᱡ ᱡᱟᱦᱟᱸ ᱡᱤᱱᱤᱥ ᱨᱮᱢ ᱠᱟᱹᱢᱤᱭᱟ, ᱠᱟᱹᱢᱤ ᱵᱷᱩᱞ ᱪᱩᱠ ᱦᱩᱭᱩᱜ ᱜᱮᱭᱟ᱾ ᱮᱱᱠᱷᱟᱱ ᱤᱠᱟᱹ ᱠᱚᱭ ᱟᱹᱰᱤ ᱢᱟᱨᱟᱝ ᱡᱤᱱᱤᱥ ᱠᱟᱱᱟ᱾ ᱤᱧ ᱦᱚᱸ ᱟᱹᱰᱤ ᱜᱟᱱᱤᱧ ᱜᱟᱹᱞᱛᱤ ᱠᱷᱟᱱᱤᱧ ᱤᱠᱟᱹᱭ ᱜᱮᱭᱟ, ᱥᱟᱱᱟᱢ ᱠᱚᱴᱷᱮᱱ ᱠᱚᱠᱚᱭᱟ᱾ ᱟᱫᱚ ᱱᱩᱭ ᱵᱟᱹᱵᱩ ᱜᱤᱫᱽᱨᱟᱹ ᱱᱚᱣᱟ ᱤᱜᱳᱭᱤᱥᱴᱤᱠ ᱮ ᱫᱚᱦᱚ ᱠᱮᱫ ᱛᱮ ᱤᱠᱟᱹ ᱫᱚᱦᱚ ᱨᱮᱱᱟᱜ ᱠᱟᱹᱡ ᱦᱚᱸ ᱢᱚᱱᱮ ᱜᱮ ᱡᱤᱣᱤ ᱵᱟᱭ ᱠᱷᱟᱴᱚ ᱞᱮᱫᱟ᱾ ᱢᱟᱱᱮ ᱦᱟᱨ ᱢᱟᱱ ᱞᱮ ᱡᱷᱚᱜᱽᱲᱟ ᱥᱤᱨᱟᱹ ᱨᱮᱱᱟᱜ ᱠᱟᱛᱷᱟ᱾ ᱴᱷᱤᱠ ᱜᱮᱭᱟ, ᱟᱢ ᱵᱷᱩᱞ ᱦᱩᱭ ᱟᱠᱟᱱᱟ, ᱤᱧ ᱢᱮᱱ ᱵᱟᱹᱲᱤᱡ ᱟᱠᱟᱫ ᱜᱤᱭᱟᱹᱧ ᱯᱟᱞᱮ, ᱪᱮ ᱵᱟᱠᱷᱟᱱ ᱤᱧ ᱱᱚᱝᱠᱟ ᱜᱤᱧ ᱧᱮᱞ ᱟᱹᱜᱩ ᱟᱠᱟᱫ ᱛᱮ ᱚᱱᱟ ᱠᱷᱟᱹᱛᱤᱨ ᱱᱚᱝᱠᱟᱧ ᱵᱟᱹᱲᱤᱡ ᱠᱮᱫᱟ᱾ ᱟᱫᱚ ᱱᱚᱣᱟ ᱞᱟᱹᱜᱤᱫ ᱛᱮᱫᱚ ᱤᱠᱟᱹ ᱠᱟᱹᱧ ᱯᱮ᱾ ᱟᱫᱚ ᱱᱩᱭ ᱵᱟᱹᱵᱩ ᱜᱤᱫᱽᱨᱟᱹ ᱱᱚᱣᱟ ᱦᱚᱸ ᱵᱟᱭ ᱢᱮᱱ ᱞᱮᱫᱟ᱾ ᱮᱱᱠᱷᱟᱱ ᱚᱱᱮ ᱟᱢ ᱡᱮ ᱵᱟᱭ ᱪᱮᱫᱚᱜ ᱥᱟᱱᱟᱭᱮᱫ ᱢᱮᱭᱟ, ᱞᱟᱨᱱᱟᱨ ᱵᱟᱢ ᱵᱮᱱᱟᱜᱼᱟ ᱡᱟᱵ ᱛᱟᱠ ᱟᱢ ᱥᱚᱢᱟᱡᱽ ᱨᱮ ᱮᱠᱴᱤᱵᱷᱤᱴᱤ ᱛᱟᱢ ᱡᱟᱦᱟᱸ ᱜᱮ ᱢᱮᱱᱟᱜᱼᱟ, ᱱᱚᱣᱟ ᱛᱮ ᱟᱢ ᱰᱤᱢᱮᱨᱤᱴ ᱥᱮᱫ ᱤᱫᱤ ᱢᱮ᱾ ᱚᱱᱟ ᱠᱷᱟᱹᱛᱤᱨ ᱥᱚᱢᱟᱡᱽ ᱨᱮᱱᱟᱜ ᱠᱟᱛᱷᱟ ᱫᱚᱠᱚ ᱟᱸᱡᱚᱢᱟ, ᱟᱸᱡᱚᱢ ᱠᱟᱛᱮ ᱠᱚ ᱪᱮᱫᱚᱜᱼᱟ, ᱯᱷᱤᱨ ᱪᱮᱫ ᱠᱟᱛᱮ ᱠᱚ ᱢᱟᱲᱟᱝ ᱥᱮᱫ ᱠᱚ ᱞᱟᱦᱟᱜᱼᱟ᱾ ᱱᱚᱣᱟ ᱩᱱᱤ ᱵᱟᱹᱵᱩ ᱜᱤᱫᱽᱨᱟᱹ ᱮᱠᱞᱟᱣᱟᱜ ᱜᱟᱹᱞᱛᱤ ᱫᱚ ᱵᱟᱝ ᱠᱟᱱᱟ᱾ ᱥᱚᱢᱟᱡᱽ ᱨᱮ ᱟᱹᱰᱤ ᱜᱟᱱ ᱚᱱᱠᱟ ᱢᱮᱱᱟᱜᱼᱟ, ᱢᱮᱱᱠᱷᱟᱱ ᱨᱚᱲ ᱵᱟᱹᱲᱤᱡ ᱟᱠᱟᱫᱼᱟᱭ, ᱚᱱᱟ ᱠᱟᱹᱡ ᱮ ᱜᱟᱹᱞᱛᱤ ᱧᱚᱜ ᱟᱠᱟᱫ, ᱢᱮᱱᱠᱷᱟᱱ ᱩᱱᱟᱹᱜ ᱰᱷᱮᱨ ᱫᱚ ᱵᱟᱝ ᱨᱚᱲ ᱫᱚᱨᱠᱟᱨᱚᱜ ᱛᱟᱦᱮᱸ ᱠᱟᱱᱟ᱾ ᱥᱚᱢᱟᱡᱽ ᱤᱫᱤ ᱠᱟᱛᱮ ᱫᱚ ᱤᱱᱰᱤᱵᱷᱤᱡᱩᱣᱟᱞᱤ ᱢᱤᱫᱴᱤᱡ ᱥᱩᱠᱩᱢᱟᱨ ᱥᱚᱨᱮᱱ ᱢᱮᱛᱟᱭ ᱢᱮ, ᱡᱟᱦᱟᱸᱭ ᱜᱮ ᱢᱮᱱ ᱟᱠᱟᱫ ᱢᱮ, ᱩᱱᱤ ᱦᱳᱣᱟᱴᱥᱮᱯ ᱨᱮ ᱵᱷᱮᱡᱟ, ᱩᱱᱤᱭᱟᱜ ᱧᱩᱛᱩᱢ ᱟᱛᱮ ᱢᱮᱱ ᱢᱮ, ᱢᱮᱱᱠᱷᱟᱱ ᱥᱚᱢᱟᱡᱽ ᱫᱚ ᱟᱞᱚᱢ ᱫᱚᱥᱟ᱾ ᱥᱚᱢᱟᱡᱽ ᱫᱚ ᱪᱮᱫ, ᱡᱮᱛᱮ ᱦᱚᱲ ᱜᱮ ᱵᱮᱥ ᱟᱨ ᱵᱟᱹᱲᱤᱡ ᱢᱮᱱᱟᱜ ᱠᱚᱣᱟ, ᱥᱚᱢᱟᱡᱽ ᱫᱚ ᱯᱩᱨᱟᱹ ᱡᱮᱜᱮᱛ ᱡᱟᱠᱟᱛ ᱨᱮ ᱢᱮᱱᱟᱜᱼᱟ᱾ ᱟᱨ ᱤᱭᱩᱴᱩᱵᱽ, ᱯᱷᱮᱥᱵᱩᱠ ᱫᱚ ᱠᱷᱟᱹᱞᱤ ᱵᱷᱟᱨᱚᱛ ᱞᱟᱹᱜᱤᱫ ᱪᱮ ᱵᱤᱦᱟᱨ ᱞᱟᱹᱜᱤᱫ ᱪᱮ ᱵᱟᱝᱜᱟᱞ ᱞᱟᱹᱜᱤᱫ ᱪᱮ ᱩᱲᱤᱥᱥᱟ ᱞᱟᱹᱜᱤᱫ ᱪᱮ ᱚᱱᱠᱟ ᱫᱚ ᱵᱟᱹᱱᱩᱜᱼᱟ, ᱱᱤᱛᱚᱜ ᱯᱩᱨᱟᱹ ᱣᱟᱨᱞᱰ ᱣᱟᱭᱤᱰ ᱜᱮᱭᱟ᱾ ᱮᱱᱠᱷᱟᱱ ᱟᱢ ᱡᱮᱛᱮ ᱦᱚᱲᱮᱢ ᱥᱚᱲᱮ ᱢᱮᱥᱟ ᱠᱮᱫ ᱠᱚᱣᱟ, ᱟᱹᱰᱤ ᱪᱮᱦᱨᱟᱢ ᱥᱚᱲᱮ ᱟᱠᱟᱫ ᱠᱚ ᱞᱟᱹᱜᱤᱫ, ᱡᱮᱛᱮ ᱦᱚᱲᱮᱢ ᱥᱚᱲᱮ, ᱮᱱᱠᱷᱟᱱ ᱟᱢ ᱦᱚᱸᱠᱚ ᱥᱚᱲᱮ ᱢᱮ ᱠᱷᱟᱱ, ᱟᱢ ᱦᱚᱸ ᱥᱟᱦᱟᱣ ᱢᱮ᱾ ᱪᱮᱫᱟᱜ ᱠᱤ ᱦᱚᱲ ᱟᱢ ᱡᱩᱫᱤᱢ ᱥᱚᱲᱮᱭᱮᱫ ᱠᱚᱣᱟ, ᱯᱩᱨᱟᱹ ᱥᱚᱢᱟᱡᱽ ᱡᱩᱫᱤᱢ ᱥᱚᱲᱮᱭᱮᱫᱼᱟ, ᱮᱱᱠᱷᱟᱱ ᱟᱢ ᱦᱚᱸ ᱡᱩᱫᱤ ᱠᱚ ᱥᱚᱲᱮ ᱢᱮᱭᱟ, ᱮᱱᱠᱷᱟᱱ ᱟᱢ ᱦᱚᱸ ᱥᱟᱦᱟᱣ ᱠᱟᱜ ᱢᱮ᱾ ᱮᱱᱠᱷᱟᱱ ᱚᱱᱟ ᱠᱷᱟᱹᱛᱤᱨ ᱛᱮ ᱩᱱᱤ ᱫᱚ ᱚᱱᱠᱟ ᱵᱟᱝ ᱠᱟᱹᱢᱤ ᱫᱚᱨᱠᱟᱨ᱾ ᱪᱮᱫᱟᱜ ᱠᱤ ᱩᱭᱦᱟᱹᱨ ᱫᱚᱨᱠᱟᱨ, ᱤᱭᱩᱴᱤᱭᱩᱵᱽ ᱨᱮ ᱠᱚᱱᱴᱮᱱᱴ ᱡᱟᱦᱟᱸ ᱜᱮᱵᱚᱱ ᱵᱮᱱᱟᱣᱟ, ᱢᱟᱲᱟᱝ ᱦᱚᱸ ᱟᱹᱞᱤᱧᱟᱜ ᱤᱭᱩᱴᱤᱭᱩᱵᱽ ᱨᱮ ᱟᱹᱰᱤ ᱜᱟᱱ ᱵᱷᱤᱰᱤᱭᱳ ᱢᱮᱱᱟᱜᱼᱟ, ᱩᱱᱠᱩ ᱞᱤᱧ ᱞᱟᱹᱭ ᱟᱠᱟᱫ ᱠᱚᱣᱟ ᱠᱤ ᱚᱠᱟ ᱞᱮᱠᱟᱱ ᱵᱷᱤᱰᱤᱭᱳ ᱟᱵᱚ ᱰᱟᱞᱟᱣ ᱫᱚᱨᱠᱟᱨ, ᱚᱠᱟ ᱞᱮᱠᱟᱱ ᱵᱷᱤᱰᱤᱭᱳ ᱵᱟᱝ, ᱪᱟᱦᱮ ᱨᱳᱥᱴᱟᱨ ᱠᱟᱱᱟᱢ, ᱪᱟᱦᱮ ᱡᱮ ᱯᱷᱤᱞᱢ ᱯᱨᱚᱰᱭᱩᱥᱟᱨ ᱠᱟᱱᱟᱢ, ᱪᱮ ᱡᱟᱦᱟᱱᱤᱡ ᱠᱟᱱ ᱜᱮᱢ, ᱤᱧ ᱫᱚ ᱚᱱᱟ ᱥᱮ ᱠᱳᱭ ᱢᱚᱛᱞᱚᱵ, ᱢᱮᱱᱠᱷᱟᱱ ᱤᱧᱟᱹᱜ ᱢᱮᱱ ᱫᱚ ᱱᱚᱣᱟ ᱠᱟᱱᱟ ᱠᱤ ᱥᱚᱢᱟᱡᱽ ᱨᱮ ᱥᱟᱠᱟᱨᱟᱛᱢᱚᱠ ᱯᱚᱨᱤᱵᱚᱨᱛᱚᱱ ᱦᱤᱡᱩᱜ ᱢᱟ, ᱚᱱᱠᱟᱱᱟᱜ ᱵᱷᱤᱰᱤᱭᱳ ᱰᱟᱞᱟᱣ ᱢᱟ, ᱚᱱᱠᱟᱱᱟᱜ ᱠᱚᱱᱴᱮᱱᱴ ᱵᱮᱱᱟᱣ ᱢᱟ, ᱡᱟᱦᱟᱸᱛᱮ ᱥᱟᱠᱟᱨᱟᱛᱢᱚᱠ ᱯᱚᱨᱤᱵᱚᱨᱛᱚᱱ ᱦᱤᱡᱩᱜ ᱢᱟ ᱥᱚᱢᱟᱡᱽ ᱨᱮ, ᱚᱞᱚᱜ ᱯᱟᱲᱦᱟᱜ ᱥᱮᱫ ᱫᱷᱮᱭᱟᱱ ᱠᱚ ᱞᱟᱜᱟᱣ ᱢᱟ, ᱦᱟᱱᱟ ᱱᱟᱣᱟ ᱟᱹᱛᱷᱟᱹᱲᱤ ᱡᱟᱦᱟᱸ ᱞᱮᱠᱟ ᱪᱷᱟᱹᱯᱨᱤ ᱮᱱᱮᱡ ᱤᱫᱤ ᱠᱟᱛᱮ ᱠᱚᱲᱟᱭ ᱨᱚᱲ ᱮᱫᱟ, ᱟᱹᱰᱤ ᱵᱮᱥ ᱠᱟᱛᱷᱟ ᱠᱟᱱᱟ, ᱞᱮᱠᱤᱱ ᱵᱟᱠᱚ ᱢᱮᱱᱟ ᱠᱚᱱᱴᱤᱱᱤᱭᱩ ᱮᱠᱴᱤᱵᱷᱤᱴᱤ ᱨᱮ ᱛᱟᱦᱮᱱ ᱢᱟ, ᱞᱮᱠᱤᱱ ᱦᱟᱨ ᱦᱚᱸ ᱢᱟᱱᱟᱣ ᱪᱮᱫᱚᱜ ᱢᱟ, ᱟᱨ ᱯᱷᱤᱨ ᱡᱩᱫᱤ ᱡᱟᱦᱟᱸ ᱨᱮ ᱡᱤᱛᱟᱹᱣ ᱨᱮᱱᱟᱜ ᱚᱸᱰᱮ ᱡᱤᱛᱟᱹᱣ ᱦᱚᱸ ᱡᱤᱛᱟᱹᱜ ᱢᱟ᱾